ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱞᱚᱜ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱮ ᱵᱟ, ᱡᱚᱦᱟᱨ ᱢᱮ, ᱱᱚᱛᱮ ᱦᱤᱡᱩᱜ ᱢᱮ᱾ ᱵᱟᱝ ᱡᱚᱦᱟᱨ ᱦᱚᱪᱚᱭ ᱠᱷᱟᱱ ᱦᱟᱸᱜ ᱨᱟᱹᱜᱤᱜᱼᱟᱭ ᱛᱟᱭᱚᱢ ᱫᱚ᱾ ᱢᱟ ᱡᱚᱦᱟᱨ᱾ ᱡᱚᱦᱟᱨ᱾ ᱟᱢ ᱫᱚ ᱵᱟᱝ? ᱡᱚᱦᱟᱨ᱾ ᱟᱢ ᱫᱚ ᱵᱟᱹᱵᱩ, ᱡᱚᱦᱟᱨ ᱢᱮ ᱵᱟᱵᱟ᱾ ᱡᱚᱦᱟᱨ᱾ ᱡᱚᱦᱟᱨ᱾ ᱟᱨ ᱱᱤᱛᱚᱝ ᱫᱚ ᱛᱟᱵᱚ ᱪᱟ ᱠᱚ ᱧᱩ ᱵᱟᱲᱟ ᱠᱟᱛᱮ ᱱᱚᱜᱼᱚᱭ ᱱᱟᱜ ᱫᱩᱲᱩᱵ ᱵᱟᱲᱟ ᱦᱩᱭ ᱟᱠᱟᱱᱟ᱾ ᱟᱨ ᱥᱤᱛᱩᱝ ᱫᱚ ᱮᱦᱚᱵ ᱩᱛᱟᱹᱨ ᱮᱱ ᱜᱮᱭᱟ᱾ ᱟᱨ ᱛᱮᱦᱮᱧ ᱠᱷᱚᱱ ᱡᱚᱛᱚ ᱦᱚᱲᱟᱜ ᱢᱮᱥᱮᱡᱽ, ᱡᱚᱛᱚ ᱦᱚᱲᱟᱜ ᱯᱷᱳᱱ ᱨᱮᱜᱮ ᱯᱟᱞᱮ ᱢᱮᱥᱮᱡᱽ ᱥᱮᱱ ᱟᱠᱟᱱᱟ, ᱛᱮᱦᱮᱧ ᱠᱷᱚᱱ ᱱᱟᱜ ᱯᱩᱨᱟᱹ ᱥᱤᱛᱩᱝ ᱟᱭ ᱢᱮᱱᱛᱮ᱾ ᱛᱚ ᱥᱚᱛᱚᱨᱠᱚ ᱨᱮᱵᱚ ᱛᱟᱦᱮᱱᱟ ᱟᱨ ᱡᱟᱹᱥᱛᱤ ᱵᱟᱵᱚ ᱫᱟᱬᱟᱱᱟ, ᱚᱲᱟᱜ ᱠᱷᱚᱱ ᱵᱟᱵᱚ ᱚᱰᱚᱠᱚᱜᱼᱟ᱾ ᱯᱩᱨᱟᱹ ᱱᱟᱦᱟᱜ ᱛᱮᱦᱮᱧ ᱠᱷᱚᱱ ᱫᱚ ᱵᱚᱲᱦᱟᱜ ᱠᱟᱱᱟ ᱥᱤᱛᱩᱝ, ᱚᱱᱠᱟ ᱱᱟᱦᱟᱜ ᱠᱚ ᱢᱮᱱ ᱦᱚᱪᱚᱭᱮᱫᱼᱟ, ᱛᱚ ᱢᱮᱱ ᱟᱠᱟᱫ ᱠᱚ ᱱᱟᱦᱟᱜ᱾ ᱟᱫᱚ ᱧᱮᱞᱟᱵᱚᱱ ᱱᱟᱦᱟᱜ, ᱟᱵᱚ ᱫᱚ ᱧᱮᱞ ᱛᱮᱜᱮ ᱵᱚ ᱴᱷᱤᱠᱟᱹᱭᱟ ᱱᱟᱦᱟᱜ ᱛᱤᱱᱟᱹᱜ ᱥᱤᱛᱩᱝ ᱮᱫᱼᱟᱭ, ᱰᱷᱮᱨᱮᱜᱼᱟᱭ ᱪᱮ ᱠᱚᱢᱮᱜᱼᱟᱭ ᱢᱮᱱᱛᱮ ᱱᱟᱜ᱾ ᱟᱨ ᱛᱮᱦᱮᱧ ᱫᱚ ᱱᱟᱦᱟᱜ ᱛᱟᱵᱚ ᱵᱟᱹᱦᱩ ᱠᱚ ᱥᱮᱴᱮᱨ ᱟᱠᱟᱱᱟ, ᱢᱮᱱᱫᱚ ᱛᱮᱦᱮᱧ ᱫᱚ ᱱᱟᱦᱟᱜ ᱨᱤᱥᱮᱯᱥᱚᱱ ᱦᱩᱭᱩᱜᱼᱟ ᱫᱷᱤᱱᱟᱹᱝ ᱫᱚ, ᱟᱨ ᱵᱷᱚᱡᱤ ᱡᱚᱢ ᱠᱟᱛᱮᱫ ᱜᱟᱯᱟ ᱫᱚ ᱚᱲᱟᱜ ᱛᱮ ᱩᱴᱷᱟᱹᱣ ᱦᱩᱭᱩᱜᱼᱟ᱾ ᱪᱮᱫ ᱮᱢ ᱢᱮᱱᱮᱫᱼᱟ? ᱪᱮᱫ ᱮᱢ ᱢᱮᱱ ᱧᱚᱜᱟ? ᱪᱮᱫ ᱤᱧ ᱢᱮᱱᱟ? ᱵᱷᱤᱰᱤᱭᱳ ᱨᱮ᱾ ᱵᱷᱤᱰᱤᱭᱳ ᱨᱮ ᱡᱚᱛᱚ ᱠᱚᱜᱮ ᱪᱮᱫ? ᱪᱮᱫ ᱠᱚᱪᱚᱝ? ᱡᱚᱛᱚ ᱦᱚᱲ ᱜᱮᱵᱚ ᱧᱮᱞ᱾ ᱚᱱᱮ ᱨᱟᱹᱜᱤ ᱠᱟᱱᱟ ᱠᱚ᱾ ᱢᱮᱨᱚᱢ ᱯᱩᱨᱟᱹ ᱡᱩᱢᱲᱤ ᱜᱮᱭᱟ᱾ ᱦᱚᱞᱟ ᱵᱟᱨᱭᱟ ᱟᱹᱞᱩ ᱪᱚᱯ ᱮ ᱡᱚᱢ ᱠᱟᱜᱼᱟ, ᱵᱟᱨᱭᱟ ᱥᱤᱸᱜᱟᱲᱟ ᱟᱨ ᱜᱩᱞᱜᱩᱞᱟ᱾ 10 ᱴᱟᱠᱟ ᱨᱮ᱾ ᱦᱟᱸᱰᱮ ᱟᱹᱞᱤᱧ ᱢᱟ ᱵᱟᱹᱦᱩᱧ ᱡᱟᱶᱟᱭ ᱧᱮᱞ ᱞᱤᱧ ᱪᱟᱞᱟᱣᱮᱱ᱾ ᱤᱱᱟᱹᱜ ᱛᱮ ᱡᱚᱢ ᱪᱟᱵᱟ ᱦᱟᱛᱟᱲ ᱠᱟᱜᱼᱟ᱾ ᱛᱮᱦᱮᱧᱟᱜ ᱩᱛᱩ ᱟᱭᱴᱮᱢ ᱫᱚ ᱛᱟᱵᱚᱱ ᱦᱟᱸᱜ ᱩᱞ ᱦᱩᱭᱩᱜᱼᱟ᱾ ᱩᱞ ᱩᱛᱩ, ᱵᱮᱨᱮᱞ ᱩᱞ ᱩᱛᱩ᱾ ᱵᱟᱵᱟᱭ ᱜᱚᱫ ᱟᱹᱜᱩ ᱟᱠᱟᱫᱼᱟ, ᱦᱟᱱᱟ ᱴᱚᱞᱟ ᱨᱮ ᱫᱟᱨᱮ ᱢᱮᱱᱟᱜᱼᱟ, ᱚᱸᱰᱮ ᱠᱷᱚᱱ᱾ ᱟᱨ ᱥᱚᱠᱛᱚ ᱥᱤᱵᱤᱞᱟ ᱚᱱᱟ ᱩᱞ ᱫᱚ᱾ ᱯᱟᱠᱚᱲ ᱜᱚᱫ ᱟᱠᱟᱱᱟ᱾ ᱱᱚᱜᱼᱚᱭ ᱛᱚᱨᱟ ᱢᱟᱨᱟᱝ ᱢᱟᱨᱟᱝ ᱯᱚᱥᱟᱜ ᱦᱚᱪᱚ ᱠᱮᱜᱼᱟᱢ᱾ ᱦᱮᱸ, ᱧᱩᱨᱮᱱ᱾ ᱯᱮᱭᱚ ᱟᱛᱮᱫ᱾ ᱮᱠᱮᱱ ᱩᱞ ᱪᱮ ᱪᱮᱫ ᱠᱚᱵᱚ ᱢᱮᱥᱟᱭᱟ ᱦᱟᱸᱜ? ᱨᱚᱦᱚᱲ ᱦᱟᱹᱠᱩ᱾ ᱨᱚᱦᱚᱲ ᱦᱟᱹᱠᱩ ᱟᱨ ᱩᱞ ᱛᱟᱵᱚᱱ ᱦᱟᱸᱜ ᱞᱮ ᱩᱛᱩᱭᱟ᱾ ᱤᱧ ᱦᱚᱸ ᱯᱷᱟᱥᱴ ᱴᱟᱭᱤᱢ ᱦᱟᱸᱜ ᱤᱧ ᱡᱚᱢᱟ ᱛᱟᱦᱮᱸᱫ᱾ ᱨᱚᱦᱚᱲ ᱦᱟᱹᱠᱩ ᱥᱟᱶ ᱩᱞ ᱫᱚ ᱵᱟᱹᱧ ᱡᱚᱢ ᱟᱠᱟᱫᱼᱟ᱾ ᱩᱸᱰᱤ ᱡᱚᱢ ᱟᱠᱟᱫᱼᱟ, ᱠᱤᱱᱛᱩ ᱩᱞ ᱥᱟᱞᱟᱜ ᱨᱚᱦᱚᱲ ᱡᱚᱢ ᱟᱠᱟᱫᱼᱟ᱾ ᱚᱠᱚᱭ ᱩᱛᱩᱭᱟ ᱱᱟᱦᱟᱜ? ᱟᱢ? ᱤᱧ ᱫᱚ ᱵᱟᱹᱧ ᱵᱟᱰᱟᱭᱟ ᱱᱚᱣᱟ ᱩᱛᱩ ᱫᱚ᱾ ᱟᱨ ᱦᱚᱞᱟ ᱨᱮᱱ ᱦᱟᱹᱠᱩ ᱫᱚ ᱡᱚᱢ ᱪᱟᱵᱟ ᱠᱮᱫ ᱠᱚᱣᱟᱞᱮ, ᱯᱩᱨᱟᱹ ᱥᱤᱵᱤᱞ ᱠᱟᱱᱟ ᱠᱚ ᱫᱮᱥᱤ ᱦᱟᱹᱠᱩ, ᱯᱩᱨᱟᱹ ᱴᱮᱥᱴᱤ᱾ ᱱᱤᱛᱚᱜ ᱫᱚ ᱟᱹᱣᱨᱤ ᱥᱤᱛᱩᱝ ᱛᱮ, ᱠᱮᱴᱮᱡ ᱟᱹᱣᱨᱤ ᱥᱤᱛᱩᱝ ᱛᱮ ᱩᱢ ᱵᱟᱲᱟ ᱦᱤᱡᱩᱜ ᱟᱞᱮ᱾ ᱟᱨ ᱱᱟᱦᱟᱜ ᱵᱟᱹᱦᱩ ᱠᱚ ᱟᱹᱜᱩᱭᱟ, ᱧᱮᱧᱮᱞ ᱪᱟᱞᱟᱣ ᱦᱩᱭᱩᱜᱼᱟ᱾ ᱱᱮᱜᱼᱮ ᱱᱟᱦᱟᱜ ᱥᱩᱨ ᱚᱲᱟᱜ ᱨᱮ ᱚᱸᱰᱮ ᱜᱟᱹᱰᱤ ᱛᱤᱸᱜᱩ ᱟᱠᱟᱱᱟ, ᱚᱱᱮ ᱜᱮᱴ ᱠᱚ ᱧᱮᱞᱚᱜ ᱠᱟᱱ ᱫᱚ᱾ ᱚᱸᱰᱮ ᱜᱮ ᱱᱟᱦᱟᱜ᱾ ᱴᱷᱤᱠ ᱜᱮᱭᱟ, ᱪᱚᱞᱚ ᱩᱢᱩᱜ ᱵᱚ ᱪᱟᱞᱟᱣ ᱞᱮᱱ ᱜᱮ ᱱᱤᱛᱚᱝ ᱫᱚ᱾ ᱪᱚᱞᱚ, ᱚᱠᱚᱭ ᱠᱚ ᱩᱢᱩᱜ ᱪᱟᱞᱟᱜ ᱯᱮ? ᱩᱛᱩ ᱠᱚᱫᱚ ᱦᱮᱡ ᱠᱟᱛᱮ ᱪᱚᱸᱫᱟ ᱦᱩᱭᱩᱜᱼᱟ᱾ ᱱᱟᱥᱛᱟ ᱫᱚ 2 in 1 biscuit ᱟᱨ ᱪᱟ᱾ ᱛᱚ ᱢᱟᱨᱟᱝ ᱫᱟᱫᱟ ᱛᱟᱹᱠᱤᱱᱟᱜ ᱵᱮᱰᱨᱩᱢ ᱠᱟᱱᱟ, ᱟᱫᱚ ᱫᱟᱫᱟ ᱫᱚ ᱵᱟᱹᱱᱩᱭ ᱫᱚ, ᱵᱟᱹᱦᱩᱣᱟᱜ ᱵᱮᱰᱨᱩᱢ ᱱᱤᱛᱚᱝ ᱫᱚ᱾ ᱟᱱᱟᱠ ᱢᱟ ᱟᱱᱟᱠ᱾ ᱱᱤᱭᱟᱹ ᱱᱤᱠᱟᱹᱱ ᱜᱮᱭᱟ ᱟᱠᱚᱣᱟᱜ ᱵᱮᱰᱨᱩᱢ ᱫᱚ, ᱱᱚᱛᱮ ᱠᱷᱚᱱᱤᱧ ᱫᱮᱠᱷᱟᱣᱮᱫᱼᱟ᱾ ᱵᱟᱨᱭᱟ ᱵᱟᱠᱥᱟ ᱢᱮᱱᱟᱜᱼᱟ, ᱢᱟᱨᱟᱝ ᱢᱟᱨᱟᱝᱟᱜ, ᱚᱱᱟ ᱨᱮᱫᱚ ᱵᱟᱭ ᱥᱟᱦᱚᱵ ᱠᱟᱱᱟ᱾ ᱟᱫᱚ, ᱟᱨ ᱚᱱᱟ ᱠᱚᱨᱮ ᱛᱤᱱᱟᱹᱜ ᱜᱟᱫᱟ᱾ ᱟᱨ ᱴᱟᱺᱰᱤ ᱫᱤᱥᱚᱢ ᱨᱮᱭᱟᱜ ᱫᱷᱟᱨᱱᱟ ᱧᱮᱞ ᱯᱮ, ᱛᱤᱱᱟᱹᱜ ᱥᱤᱫᱷᱟᱹ ᱜᱮᱭᱟ᱾ ᱱᱚᱜᱼᱚᱭ ᱱᱚᱝᱠᱟ ᱵᱷᱟᱹᱭ ᱟᱞᱮ ᱫᱚ ᱴᱟᱺᱰᱤ ᱫᱤᱥᱚᱢ ᱫᱚ, ᱵᱩᱨᱩ ᱫᱤᱥᱚᱢ ᱦᱚᱲ ᱫᱚ ᱵᱟᱠᱚ ᱠᱩᱥᱤᱭᱟᱜ ᱜᱮᱭᱟ ᱱᱚᱝᱠᱟᱱᱟᱜ ᱫᱚ᱾ ᱚᱱᱛᱮ ᱫᱚ ᱥᱤᱫᱷᱟᱹ ᱥᱤᱫᱷᱟᱹᱣᱟᱜ ᱠᱚ ᱞᱟᱜᱟᱭᱟ, ᱱᱚᱣᱟ ᱫᱚ ᱵᱟᱹᱲᱠᱩᱢ ᱜᱮᱫᱚ ᱚᱸᱰᱮ᱾ ᱚᱸᱰᱮ ᱫᱚ ᱥᱤᱫᱷᱟᱹ ᱥᱤᱫᱷᱟᱹᱣᱟᱜ ᱠᱚ ᱞᱟᱜᱟᱣᱟ᱾ ᱟᱨ ᱱᱚᱣᱟ ᱫᱚ ᱪᱟᱹᱲᱤ ᱠᱟᱱᱟ ᱱᱟᱦᱟᱜ᱾ ᱚᱱᱠᱟ᱾ ᱱᱚᱰᱮ ᱛᱟᱞᱮ ᱨᱟᱹᱯᱩᱫ ᱴᱤᱵᱷᱤ ᱢᱮᱱᱟᱜᱼᱟ᱾ ᱱᱚᱣᱟ ᱫᱚ ᱡᱩᱛᱨᱟᱹᱣ ᱦᱚᱪᱚ ᱞᱮᱱᱟ, ᱟᱨᱦᱚᱸ ᱠᱷᱟᱨᱟᱯ ᱮᱱᱟ᱾ ᱱᱚᱣᱟ ᱫᱚ ᱟᱹᱰᱤ ᱥᱮᱫᱟᱭ, ᱤᱧ ᱦᱩᱰᱤᱧ ᱦᱩᱰᱤᱧ ᱜᱤᱧ ᱛᱟᱦᱮᱸ ᱞᱮᱱᱟ ᱩᱱ ᱡᱚᱠᱷᱟᱜᱟᱜ ᱴᱤᱵᱷᱤ ᱠᱟᱱᱟ᱾ ᱱᱚᱣᱟ ᱤᱱᱴᱮᱠᱥ ᱨᱮᱭᱟᱜ᱾ ᱛᱤᱥ ᱨᱮᱭᱟᱜ ᱦᱟᱺᱰᱤ ᱱᱚᱣᱟ ᱫᱚ? ᱵᱷᱟᱸᱰᱟᱱ ᱦᱟᱺᱰᱤ ᱱᱤᱛᱚᱝ ᱫᱷᱟᱹᱵᱤᱡ ᱢᱮᱱᱟᱜ ᱜᱮᱭᱟ᱾ ᱫᱤᱱ ᱫᱤᱱ ᱛᱮ ᱢᱮᱨᱚᱢ ᱠᱚ ᱡᱚᱢᱮᱜᱼᱟ ᱢᱮᱨᱟ, ᱚᱱᱟ ᱠᱷᱟᱹᱛᱤᱨ ᱠᱚ ᱫᱚᱦᱚ ᱟᱠᱟᱫ ᱜᱮᱭᱟ ᱦᱟᱺᱰᱤ᱾ ᱟᱨ ᱱᱚᱣᱟ ᱫᱚ ᱦᱩᱰᱤᱧ ᱠᱤᱱᱟᱜ ᱵᱮᱰᱨᱩᱢ ᱠᱟᱱᱟ᱾ ᱱᱚᱜᱼᱚ ᱱᱚᱝᱠᱟ᱾ ᱟᱨ ᱦᱟᱱᱟ ᱥᱤᱞᱯᱤᱧ ᱫᱚ ᱫᱚᱦᱚ ᱟᱠᱟᱫ ᱜᱮᱭᱟ ᱯᱮ ᱯᱟᱪᱮ? ᱥᱤᱞᱯᱤᱧ᱾ ᱟᱨ ᱤᱧ ᱠᱷᱚᱱ ᱦᱩᱰᱤᱧᱤᱡ ᱚᱠᱚᱭ ᱱᱟᱦᱟᱜ ᱵᱟᱯᱮ ᱧᱮᱞ ᱟᱠᱟᱫᱮᱭᱟ, ᱛᱚᱵᱮ ᱯᱷᱳᱴᱳ ᱨᱮᱜᱮ ᱧᱮᱞ ᱟᱠᱟᱱᱟ ᱱᱚᱜᱼᱚᱭ ᱛᱚᱨᱟ᱾ ᱟᱨ ᱵᱟᱡᱟᱨ ᱫᱤᱥᱚᱢᱮ ᱪᱟᱞᱟᱣ ᱟᱠᱟᱱᱟ᱾ ᱱᱩᱭ ᱫᱚ ᱤᱧ ᱠᱷᱚᱱ ᱦᱩᱰᱤᱧᱤᱡ ᱠᱟᱱᱟᱭ᱾ ᱚᱠᱚᱭ ᱞᱮᱠᱟ ᱱᱟᱦᱟᱜ ᱧᱮᱞᱚᱜ ᱠᱟᱱᱟ, ᱞᱟᱹᱭ ᱯᱮ ᱱᱟᱦᱟᱜ ᱠᱚᱢᱮᱱᱴ ᱟᱛᱮᱱ᱾ ᱱᱚᱣᱟ ᱠᱚᱫᱚ ᱤᱧ ᱰᱟᱺᱜᱩᱣᱟᱹ ᱨᱮ ᱠᱤᱨᱤᱧ ᱞᱮᱫ ᱟᱹᱧ ᱛᱟᱦᱮᱸᱫ᱾ ᱱᱚᱜᱼᱚᱭ ᱢᱤᱫᱴᱟᱝ, ᱱᱚᱜᱼᱚᱭ ᱢᱤᱫᱴᱟᱝ᱾ ᱟᱨ ᱱᱚᱣᱟ ᱠᱚᱫᱚ ᱤᱧ ᱫᱚ ᱵᱟᱹᱧ ᱠᱤᱨᱤᱧ ᱟᱠᱟᱫᱼᱟ᱾ ᱯᱷᱳᱴᱳ ᱫᱚ ᱤᱧᱟᱹᱜ ᱠᱟᱱᱟ, ᱵᱟᱵᱟ ᱛᱟᱹᱠᱤᱱᱟᱜ᱾ ᱱᱚᱣᱟ ᱢᱟ ᱧᱮᱞ ᱟᱠᱟᱫ ᱯᱮ ᱢᱟᱲᱟᱝ ᱵᱷᱤᱰᱤᱭᱳ ᱠᱚᱨᱮ᱾ ᱵᱟᱵᱟ ᱛᱟᱹᱠᱤᱱᱟᱜ ᱯᱷᱳᱴᱳ ᱤᱧ ᱜᱤᱧ ᱟᱹᱨᱩᱵ ᱦᱚᱪᱚ ᱞᱮᱫᱼᱟ, ᱚᱞ ᱦᱚᱪᱚ ᱞᱮᱫ ᱟᱹᱧ ᱥᱟᱱᱛᱟᱲ ᱛᱮ᱾ ᱟᱨ ᱱᱚᱰᱮ ᱫᱚ ᱤᱧ ᱠᱟᱹᱱᱟᱹᱧ ᱱᱟᱦᱟᱜ, ᱤᱧᱟᱹᱜ ᱧᱩᱛᱩᱢ᱾ ᱟᱨ ᱱᱩᱠᱩ ᱛᱚᱨᱟ ᱞᱩᱢᱟᱹᱝ ᱵᱟᱵᱟᱭ ᱫᱚᱦᱚ ᱟᱠᱟᱫ ᱠᱚᱣᱟ, ᱯᱮᱭᱟ ᱞᱩᱢᱟᱹᱝ᱾ ᱪᱤᱞᱤ ᱞᱩᱢᱟᱹᱝ ᱱᱩᱠᱩ ᱫᱚ? ᱪᱤᱞᱤ ᱞᱩᱢᱟᱹᱝ? ᱞᱩᱢᱟᱹᱝ, ᱞᱩᱢᱟᱹᱝ᱾ ᱱᱩᱠᱩ ᱛᱟᱨᱟ ᱛᱤᱱᱴᱤ᱾ ᱩᱢ ᱦᱩᱭᱱᱟᱞᱮ, ᱟᱞᱮ ᱥᱮᱫᱟᱜ ᱟᱦᱟᱨ ᱫᱚ ᱱᱚᱜᱼᱚᱭ ᱜᱟᱹᱰᱭᱟᱹ ᱟᱦᱟᱨ, ᱟᱨ ᱢᱟᱨᱟᱝ ᱢᱟᱨᱟᱝ ᱟᱦᱟᱨ ᱠᱚᱫᱚ ᱟᱸᱡᱮᱫ ᱪᱟᱵᱟ ᱟᱠᱟᱱᱟ᱾ ᱟᱨ ᱱᱚᱣᱟ ᱫᱚ ᱥᱟᱯᱞᱟᱭ ᱫᱟᱜ ᱦᱤᱡᱩᱜ ᱠᱟᱱᱟ ᱥᱮ, ᱚᱱᱟ ᱠᱚ ᱯᱟᱭᱤᱯ ᱛᱮᱠᱚ ᱯᱮᱨᱮᱡ ᱟᱠᱟᱫᱼᱟ ᱜᱟᱰᱟ ᱫᱟᱜ᱾ ᱪᱚᱞᱚ᱾ ᱟᱨ ᱱᱩᱠᱩ ᱛᱟᱵᱚ ᱢᱩᱸᱰᱟᱹ ᱵᱟᱯᱞᱟ ᱠᱟᱱᱟ ᱱᱚᱣᱟ ᱫᱚ᱾ ᱢᱩᱸᱰᱟᱹ ᱢᱟᱱᱮ ᱡᱟᱦᱟᱸ ᱰᱟᱢᱰᱤᱭᱟᱹ ᱠᱚ ᱢᱮᱛᱟ ᱠᱚ ᱠᱟᱱᱟ, ᱩᱱᱠᱩᱣᱟᱜ ᱵᱟᱯᱞᱟ ᱠᱟᱱᱟ᱾ ᱱᱚᱜᱼᱚᱭ ᱱᱚᱝᱠᱟ ᱮᱱᱮᱡ ᱮᱱᱮᱡ ᱛᱮ ᱱᱤᱛᱚᱜ ᱵᱟᱹᱦᱩ ᱠᱚ ᱫᱟᱨᱟᱢᱮ ᱠᱟᱱᱟ᱾ ᱡᱟᱦᱟᱸ ᱚᱱᱮ ᱟᱹᱰᱤ ᱥᱟᱺᱜᱤᱧ ᱠᱷᱚᱱ ᱠᱚ ᱟᱹᱜᱩ ᱠᱮᱫᱮᱭᱟ ᱛᱟᱵᱚ᱾ ᱟᱞᱮ ᱦᱚᱸ ᱧᱮᱧᱮᱞ ᱞᱮ ᱦᱮᱡ ᱟᱠᱟᱱᱟ, ᱟᱞᱮ ᱚᱲᱟᱜ ᱥᱩᱨ ᱨᱮ ᱠᱟᱠᱟ ᱦᱚᱲ ᱠᱟᱱ ᱜᱮᱭᱟᱭ᱾ ᱟᱡᱟᱜ ᱵᱟᱯᱞᱟ ᱦᱩᱭᱩᱜ ᱠᱟᱱᱟ᱾ ᱱᱚᱜᱼᱚᱭ ᱱᱚᱝᱠᱟ ᱯᱩᱨᱟᱹ ᱯᱷᱩᱞ ᱮᱱᱡᱚᱭᱮᱫᱼᱟ ᱠᱚ᱾ ᱧᱮᱞ ᱠᱷᱚᱱ ᱫᱚ ᱨᱩᱣᱟᱹᱲ ᱮᱱᱟᱞᱮ ᱛᱟᱵᱚ, ᱟᱨ ᱱᱤᱛᱚᱝ ᱫᱚ ᱦᱟᱹᱠᱩ ᱯᱷᱨᱟᱭ ᱪᱟᱹᱞᱩ ᱟᱠᱟᱱᱟ᱾ ᱦᱚᱞᱟ ᱦᱚᱸ ᱜᱚᱡ ᱞᱮᱫ ᱠᱚᱣᱟᱞᱮ, ᱟᱨ ᱛᱮᱦᱮᱧ ᱦᱚᱸ, ᱛᱮᱦᱮᱧ ᱫᱚ ᱵᱟᱹᱵᱩ ᱟᱡ ᱵᱟᱵᱟ ᱱᱟᱦᱟᱜ ᱮ ᱦᱤᱡᱩᱜᱼᱟ ᱥᱮ, ᱚᱱᱟᱛᱮ ᱵᱟᱵᱟ ᱡᱟᱶᱟᱭ ᱜᱚᱢᱠᱮ ᱞᱟᱹᱜᱤᱫ ᱦᱟᱹᱠᱩ ᱜᱚᱡ ᱟᱠᱟᱫᱮᱭᱟ᱾ ᱜᱚᱡ ᱟᱠᱟᱫᱮᱭᱟ, ᱩᱱᱠᱩ ᱜᱤᱧ ᱯᱷᱨᱟᱭ ᱧᱚᱜᱮᱫ ᱠᱚᱣᱟ᱾ ᱟᱨ ᱠᱚᱨᱮᱱᱴ ᱵᱟᱹᱱᱩᱜ ᱟᱱ ᱛᱟᱵᱚ, ᱧᱩᱛ ᱜᱮᱭᱟ᱾ ᱱᱤᱛᱚᱜ ᱫᱚ ᱱᱟᱦᱟᱜ ᱵᱟᱹᱧ ᱫᱮᱠᱷᱟᱣ ᱟᱯᱮ ᱠᱟᱱᱟ, ᱟᱨ ᱠᱮᱢᱮᱨᱟ ᱠᱳᱣᱟᱞᱤᱴᱤ ᱛᱟᱵᱚ ᱩᱱᱟᱹᱜ ᱛᱟᱡᱟ ᱵᱟᱹᱱᱩᱜᱼᱟ ᱥᱮ᱾ ᱟᱨ ᱡᱟᱹᱥᱛᱤ ᱫᱚ ᱵᱟᱝᱟ, ᱟᱡ ᱦᱩᱭᱩᱜ ᱞᱮᱠᱟᱜᱮ ᱜᱚᱡ ᱟᱠᱟᱫ ᱠᱚᱣᱟᱭ᱾ ᱟᱨ ᱟᱞᱮ ᱢᱟ ᱦᱚᱞᱟ ᱞᱮ ᱡᱚᱢ ᱠᱮᱫ ᱠᱚᱣᱟ᱾ ᱛᱟᱨᱟ᱾ ᱟᱨ ᱵᱟᱝ ᱯᱷᱨᱟᱭ ᱠᱚ ᱫᱚ ᱱᱩᱠᱩ ᱛᱟᱨᱟ ᱠᱚᱢ ᱫᱷᱟᱨᱟ ᱜᱮ᱾ ᱪᱮᱫ ᱮᱢ ᱡᱚᱢᱮᱜᱼᱟ ᱦᱚᱯᱚᱱ? ᱪᱮᱫ ᱮᱢ ᱡᱚᱢᱮᱜᱼᱟ? ᱠᱚᱪᱮᱥ ᱪᱮ ᱪᱚᱠᱚᱥ? ᱚ ᱦᱚ ᱦᱚ᱾ ᱱᱚᱝᱠᱟ ᱧᱚᱜ ᱢᱮ, ᱦᱮᱞᱳ ᱜᱟᱭᱤᱡ, ᱚᱱᱠᱟ ᱧᱚᱜ ᱢᱮ᱾ ᱵᱟᱵᱟ ᱦᱤᱡᱩᱜᱼᱟᱭ ᱪᱮ ᱛᱟᱦᱮᱸ? ᱵᱟᱵᱟ ᱦᱤᱡᱩᱜᱼᱟᱭ ᱪᱮ? ᱵᱟᱹᱵᱩ ᱫᱚ ᱪᱚᱠᱚᱥ ᱮ ᱡᱚᱢᱮᱜᱼᱟ, ᱪᱚᱠᱚᱥ᱾ ᱯᱷᱮᱵᱟᱨᱟᱭᱤᱴ ᱡᱚᱢᱟᱜ ᱛᱟᱭ ᱦᱚᱨᱞᱤᱠᱥ ᱟᱨ ᱪᱚᱠᱚᱥ᱾ ᱱᱚᱰᱮ ᱛᱟᱵᱚ ᱥᱚᱠᱛᱚ ᱢᱩᱡ ᱢᱮᱱᱟᱜ ᱠᱚᱣᱟ, ᱚᱱᱟᱛᱮ ᱵᱚᱛᱚᱨ ᱛᱮ ᱞᱚᱠᱷᱢᱚᱬ ᱨᱮᱠᱷᱟ ᱠᱚ ᱜᱟᱨ ᱵᱟᱲᱟ ᱠᱟᱛᱮ ᱫᱚᱦᱚ ᱦᱩᱭᱩᱜ ᱠᱟᱱᱟ ᱡᱚᱢᱟᱜ ᱠᱚ᱾ ᱟᱨ ᱥᱤᱛᱩᱝ ᱫᱤᱱ ᱫᱚ ᱢᱩᱡᱚᱜ ᱜᱮᱭᱟ ᱠᱚ ᱛᱟᱵᱚ, ᱢᱩᱡ ᱠᱚᱦᱚᱸ ᱫᱟᱜ ᱛᱮᱛᱟᱝ ᱠᱚᱣᱟ ᱥᱮ, ᱚᱱᱟᱛᱮ ᱫᱟᱜ ᱠᱚᱨᱮ ᱦᱚᱸ ᱪᱟᱹᱰᱩᱜ ᱜᱮᱭᱟ ᱠᱚ, ᱫᱟᱜ ᱧᱩ ᱧᱩ ᱛᱮ ᱫᱟᱜ ᱠᱚᱨᱮ ᱦᱚᱸ ᱪᱟᱹᱰᱩᱜ ᱜᱮᱭᱟ ᱠᱚ, ᱢᱩᱡ ᱠᱚ, ᱠᱚᱱᱴᱟ ᱠᱚ᱾ ᱱᱤᱛᱚᱜ ᱢᱟ ᱵᱟᱨᱦᱮ ᱨᱮ ᱩᱱᱟᱹᱜ ᱫᱟᱜ ᱠᱚ ᱵᱟᱠᱚ ᱧᱟᱢᱟ ᱥᱮ, ᱚᱱᱟ ᱠᱷᱟᱹᱛᱤᱨ ᱛᱮ᱾ ᱚᱱᱟ ᱡᱚᱢᱮᱜᱼᱟ ᱵᱟᱹᱵᱩᱣᱟᱜ ᱫᱚ ᱯᱷᱮᱵᱟᱨᱟᱭᱤᱴ ᱡᱚᱢᱟᱜ ᱵᱟᱪᱮ ᱵᱟᱝ? ᱟᱨ ᱡᱩᱱᱤᱭᱟᱨ ᱦᱚᱨᱞᱤᱠᱥ ᱩᱱᱟᱹᱜ ᱮ ᱡᱚᱢᱮᱫ ᱨᱮᱦᱚᱸ ᱨᱮᱯᱚ ᱜᱮ, ᱦᱚᱴᱟᱜ ᱥᱮᱫ ᱫᱚ ᱧᱩᱛᱩᱢ ᱜᱮ ᱵᱟᱝ᱾ ᱟᱨ ᱱᱤᱛᱚᱝ ᱛᱟᱵᱚ ᱟᱹᱭᱩᱵ ᱜᱚᱫ ᱟᱠᱟᱱᱟ ᱱᱚᱜᱼᱚᱭ᱾ ᱵᱟᱯᱞᱟ ᱚᱲᱟᱜ ᱪᱟᱞᱟᱜ ᱞᱟᱹᱜᱤᱫ ᱞᱮ ᱨᱮᱰᱤ ᱟᱠᱟᱱᱟ᱾ ᱱᱚᱝᱠᱟ ᱜᱮ ᱟᱞᱮ ᱫᱚᱞᱮ ᱪᱟᱞᱟᱜᱼᱟ, ᱥᱩᱨ ᱯᱮᱲᱟ ᱠᱟᱱ ᱫᱚᱞᱮ᱾ ᱟᱨ ᱱᱚᱜᱼᱚᱭ ᱛᱚᱵᱮ ᱢᱮᱥᱳ ᱛᱮ ᱢᱤᱫᱴᱟᱝ ᱥᱟᱹᱲᱤ ᱚᱰᱟᱨ ᱦᱩᱭ ᱞᱮᱱᱟ, ᱛᱚ ᱯᱷᱞᱤᱯᱠᱟᱨᱴ ᱛᱮ ᱱᱟᱦᱟᱜ, ᱢᱮᱥᱳ ᱛᱮᱫᱚ ᱵᱟᱝᱟ, ᱯᱷᱞᱤᱯᱠᱟᱨᱴ ᱛᱮᱧ ᱚᱰᱟᱨ ᱞᱮᱜᱼᱟ᱾ ᱛᱚ ᱪᱮᱫ ᱞᱮᱠᱟ ᱦᱮᱡ ᱟᱠᱟᱱᱟ, ᱯᱷᱟᱥᱴ ᱴᱟᱭᱤᱢ ᱥᱟᱹᱲᱤ ᱫᱚ ᱱᱟᱦᱟᱜ ᱚᱰᱟᱨ ᱦᱩᱭᱩᱜ ᱠᱟᱱᱟ᱾ ᱛᱚ ᱧᱮᱞᱟᱵᱚᱱ ᱱᱟᱦᱟᱜ᱾ ᱟᱨ ᱦᱟᱱᱮ ᱜᱤᱯᱷᱴ ᱠᱚ ᱟᱹᱜᱩ ᱛᱚᱨᱟ ᱟᱠᱟᱫᱼᱟᱭ ᱵᱟᱹᱵᱩ ᱟᱡ ᱵᱟᱵᱟ, ᱪᱟᱞᱟᱜ ᱞᱟᱹᱜᱤᱫ ᱱᱟᱦᱟᱜ ᱞᱮ ᱵᱟᱯᱞᱟ ᱚᱲᱟᱜ, ᱟᱨ ᱟᱡ ᱫᱚ ᱦᱟᱱᱛᱮ ᱨᱮ ᱢᱮᱱᱟᱭᱟ᱾ ᱛᱚ ᱱᱚᱣᱟ ᱢᱟᱲᱟᱝ ᱵᱚᱱ ᱧᱮᱞ ᱞᱮᱜᱮ, ᱱᱚᱣᱟ ᱥᱟᱹᱲᱤ ᱢᱟᱲᱟᱝ ᱵᱚᱱ ᱧᱮᱞ ᱞᱮᱜᱮ᱾ ᱪᱮᱫ ᱞᱮᱠᱟ ᱥᱟᱹᱲᱤ ᱠᱟᱱᱟ? ᱟᱹᱰᱤ ᱦᱟᱞᱠᱟ ᱵᱩᱡᱷᱟᱹᱜ ᱠᱟᱱ ᱫᱚ᱾ ᱫᱮᱞᱟᱝ ᱚᱪᱚᱜ ᱞᱮᱜᱮ᱾ ᱪᱮᱫ ᱞᱮᱠᱟ ᱠᱚ ᱚᱪᱚᱜᱟ? ᱟᱢ ᱜᱮ ᱟᱱᱵᱚᱠᱥᱤᱝ ᱢᱮ᱾ ᱛᱚᱵᱮ ᱤᱧ ᱫᱚ ᱛᱤᱥ ᱦᱚᱸ ᱵᱟᱹᱧ ᱪᱤᱨᱟᱹᱭ ᱢᱮᱥᱮ᱾ ᱟᱹᱛᱷᱟᱹᱲᱤ ᱜᱮ᱾ ᱱᱚᱜᱼᱚᱭ ᱱᱚᱝᱠᱟ ᱞᱮᱠᱟᱛᱮ, ᱚᱠᱟ ᱞᱮᱠᱟᱛᱮ? ᱵᱟᱵᱟ ᱨᱮ᱾ ᱮ ᱵᱷᱟᱹᱭ, ᱚᱠᱟ ᱞᱮᱠᱟᱱ ᱜᱮᱭᱟ ᱪᱚ? ᱤᱧ ᱫᱚ ᱟᱹᱰᱤ ᱤᱭᱟᱹ ᱜᱮ ᱫᱷᱚᱨᱟᱜ ᱠᱟᱱᱟ, ᱜᱮᱸᱫᱟᱜ ᱞᱮᱠᱟ᱾ ᱦᱩᱰᱤᱧ ᱦᱩᱰᱤᱧ᱾ ᱡᱤᱞᱤᱧ ᱠᱚ ᱵᱟᱹᱧ ᱧᱮᱞᱟ᱾ ᱟᱪᱪᱷᱟ᱾ ᱵᱟᱠᱷᱟᱱ ᱯᱟᱴᱷᱮᱡ ᱥᱩᱢᱩᱜ ᱜᱮ ᱜᱟᱱᱚᱜᱼᱟ᱾ ᱮ ᱵᱷᱟᱹᱭ, ᱵᱷᱤᱱᱴᱤ ᱵᱮᱜᱽ ᱯᱟᱨᱟ ᱮᱢᱚᱜ ᱠᱟᱱᱟ ᱠᱚ ᱛᱟᱦᱮᱸᱫ ᱪᱮ? ᱚᱠᱟᱨᱮ? ᱦᱟᱯᱮ ᱭᱳ᱾ ᱱᱚᱣᱟ ᱫᱚ ᱡᱟᱹᱠᱤᱨ ᱯᱤᱥ ᱠᱚ ᱞᱮᱠᱟ᱾ ᱱᱚᱜᱼᱚᱭ ᱱᱚᱝᱠᱟᱱᱟᱜ ᱛᱟᱵᱚ ᱦᱮᱡ ᱟᱠᱟᱱᱟ᱾ ᱦᱟᱯᱮ ᱵᱷᱟᱹᱭ, ᱨᱟᱲᱟ ᱞᱟᱹᱜᱤᱫ᱾ ᱚᱠᱟ ᱞᱮᱠᱟ ᱪᱚ? ᱱᱚᱣᱟ ᱫᱚ ᱡᱟᱹᱠᱤᱨ ᱯᱤᱥ᱾ ᱡᱮᱜᱮᱫ ᱫᱚ ᱡᱮᱜᱮᱫ ᱜᱮᱭᱟ ᱫᱚ, ᱱᱤᱭᱟᱹ ᱫᱚ ᱱᱚᱜᱼᱚᱭ ᱡᱟᱹᱠᱤᱨ ᱯᱤᱥ ᱫᱚ ᱱᱚᱜᱼᱚᱭ᱾ ᱱᱚᱜᱼᱚᱭ ᱛᱟᱨᱟ ᱡᱟᱹᱠᱤᱨ ᱯᱤᱥ ᱫᱚ᱾ ᱵᱮᱱᱟᱣ ᱴᱷᱤᱠᱟᱜ᱾ ᱟᱨ ᱵᱟᱹᱵᱩ ᱞᱮ ᱥᱤᱞᱚᱴ ᱞᱮ ᱠᱤᱨᱤᱧ ᱟᱠᱟᱫ ᱛᱮ᱾ ᱰᱤᱡᱤᱴᱟᱞ ᱥᱤᱞᱚᱴ᱾ ᱥᱤᱞᱚᱴ᱾ ᱛᱤᱱᱟᱹᱜ ᱡᱤᱞᱤᱧ ᱜᱮᱭᱟ? ᱮ ᱢᱮᱱᱮ, ᱚᱱᱛᱮ ᱥᱟᱵ ᱵᱤᱱ ᱥᱮ ᱢᱟ᱾ ᱟᱧᱪᱟᱨ ᱦᱚᱸ ᱥᱟᱫᱟ ᱜᱮᱭᱟ᱾ ᱟᱧᱪᱟᱨ ᱦᱚᱸ ᱥᱟᱫᱟ ᱜᱮᱭᱟ᱾ ᱡᱤᱞᱤᱧ ᱞᱮ ᱧᱮᱞ ᱧᱚᱜᱮᱜᱼᱟ ᱛᱟᱵᱚ᱾ ᱰᱷᱮᱨ ᱜᱮᱭᱟ᱾ ᱞᱮᱜᱽ ᱯᱤᱥ ᱢᱮᱱᱟᱜᱼᱟ᱾ 400 ᱛᱤᱱᱟᱹᱜ ᱦᱟᱛᱟᱣ ᱠᱮᱜᱼᱟ ᱜᱚ? 430᱾ 430 ᱛᱮ ᱛᱟᱵᱚᱱ᱾ ᱜᱮᱫ ᱴᱷᱤᱠ ᱟᱠᱟᱱᱟ, ᱜᱮᱫ ᱠᱷᱚᱱᱟᱜ ᱟᱨ ᱵᱟᱢ ᱦᱟᱱᱛᱮ ᱱᱟᱛᱮ ᱫᱟᱲᱮᱭᱟᱜᱼᱟ᱾ ᱜᱮᱫ ᱴᱷᱤᱠ ᱟᱠᱟᱱᱟ? ᱦᱳᱭ, ᱢᱟᱱᱮ ᱚᱱᱟ ᱮᱢ ᱴᱷᱤᱠ ᱟᱠᱟᱫᱼᱟ ᱡᱚᱛᱚ᱾ ᱦᱳᱭ, ᱡᱤᱞᱤᱧ ᱫᱚ ᱡᱤᱞᱤᱧ ᱜᱮᱭᱟ ᱮᱠᱪᱩᱭᱮᱞᱤ ᱨᱮ ᱱᱚᱜᱼᱚᱭ᱾ ᱯᱷᱩᱞ ᱞᱟᱝ ᱵᱮᱱᱟᱣᱟ, ᱦᱮᱸ? 400᱾ ᱪᱮᱫ ᱞᱮᱠᱟᱱ ᱰᱤᱡᱤᱴᱟᱞ ᱵᱟᱞᱟ ᱜᱚ? ᱚᱠᱟ ᱞᱮᱠᱟᱱᱟᱜ? ᱟᱹᱞᱤᱧ ᱢᱟ ᱪᱮᱫ ᱦᱚᱸ ᱵᱟᱹᱞᱤᱧ ᱧᱮᱞ ᱧᱟᱢᱮᱫ ᱫᱚ᱾ ᱵᱚᱞ, ᱦᱮᱸ᱾ ᱚᱞ ᱦᱚᱸ ᱵᱟᱭ ᱧᱮᱞᱚᱜ ᱠᱟᱱᱟ ᱛᱟᱵᱤᱱ᱾ ᱯᱷᱟᱥᱴ ᱴᱟᱭᱤᱢ ᱚᱱᱞᱟᱭᱤᱱ ᱦᱩᱭᱱᱟ, ᱟᱫᱚ ᱱᱚᱜᱼᱚ ᱱᱚᱝᱠᱟᱱᱟᱜ ᱦᱮᱡ ᱟᱠᱟᱱᱟ᱾ ᱪᱮᱞᱮ? ᱵᱷᱤᱱᱴᱤ ᱵᱮᱜᱽ ᱠᱚ ᱦᱚᱲ ᱠᱚᱢᱟ ᱠᱚ ᱥᱟᱵ ᱞᱮᱜᱼᱟ, ᱟᱨ ᱟᱢᱟᱜ ᱠᱷᱟᱱ ᱫᱚ ᱵᱟᱭ ᱦᱮᱡ ᱞᱮᱱᱟ᱾ ᱚᱱᱟ ᱜᱮᱛᱚ᱾ ᱪᱮᱫ ᱞᱮᱠᱟ ᱚᱱᱞᱟᱭᱤᱱ? ᱪᱮᱫ ᱞᱮᱠᱟᱱ ᱠᱚᱯᱲᱟ ᱠᱟᱱᱟ? ᱪᱮᱫ? ᱞᱮᱸᱡᱮᱨᱟᱜ ᱜᱮ ᱱᱚᱣᱟ ᱫᱚ᱾ ᱪᱮᱞᱮ? ᱢᱟᱪᱷᱚ᱾ ᱢᱟ ᱜᱚ ᱩᱠᱩᱨᱮ? ᱟᱨ ᱵᱟᱹᱵᱩ ᱞᱮ ᱠᱤᱨᱤᱧ ᱟᱠᱟᱫ ᱫᱚ, ᱤᱧ ᱫᱚ ᱵᱟᱹᱧ ᱢᱮᱥᱟ ᱟᱠᱟᱱᱟ, ᱟᱡ ᱵᱟᱵᱟ ᱜᱮ ᱠᱤᱨᱤᱧ ᱟᱠᱟᱫᱮᱭᱟ᱾ ᱰᱤᱡᱤᱴᱟᱞ ᱥᱤᱞᱚᱴ᱾ ᱰᱤᱡᱤᱴᱟᱞ ᱥᱤᱞᱚᱴ᱾ ᱞᱮᱬᱮᱡᱚᱜᱼᱟ, ᱰᱤᱞᱤᱴ᱾ ᱪᱮᱫ ᱠᱮᱜᱼᱟᱭ? ᱦᱮᱸ? ᱢᱟᱱᱮ ᱚᱸᱰᱮ ᱚᱞᱮᱜᱼᱟ ᱵᱮᱱ, ᱛᱟᱯᱚᱨᱮ ᱵᱚᱞ ᱵᱮᱱᱟᱣ ᱵᱮᱱ ᱥᱮ᱾ ᱦᱮᱸ᱾ ᱚᱱᱟᱛᱮ ᱤᱬᱤᱡᱚᱜᱼᱟ᱾ ᱪᱮᱫ ᱵᱤᱱ ᱵᱮᱱᱟᱣ ᱠᱮᱜᱼᱟ? ᱥᱩᱵᱷᱚ᱾ ᱰᱤᱞᱤᱴ, ᱦᱳᱭ, ᱤᱬᱤᱡᱚᱜᱼᱟ᱾ ᱛᱤᱱᱟᱹᱜ ᱫᱟᱢ? 300 ᱴᱟᱠᱟ᱾ ᱰᱤᱡᱤᱴᱟᱞ ᱥᱤᱞᱚᱴ᱾ ᱟᱨ ᱱᱮᱛᱟᱨ ᱜᱤᱫᱽᱨᱟᱹ, ᱰᱤᱡᱤᱴᱟᱞ ᱜᱤᱫᱽᱨᱟᱹ ᱵᱟᱠᱷᱨᱟ᱾ ᱪᱮᱫ ᱮ ᱚᱞᱮᱜᱼᱟ? ᱥᱤᱢ ᱵᱤᱞᱤ ᱠᱚ᱾ ᱵᱮᱱᱟᱣ ᱠᱮᱜᱼᱟ᱾ ᱢᱟᱥᱮ ᱢᱟ᱾ ᱚᱦᱚ ᱨᱮ ᱜᱩᱞᱩ᱾ ᱮ ᱵᱟ, ᱞᱩᱛᱩᱨ ᱨᱮᱫᱚ ᱯᱟᱣᱰᱟᱨ ᱪᱮ ᱪᱮᱫ ᱢᱤᱫ ᱞᱩᱛᱩᱨ ᱨᱤᱧ ᱧᱟᱢ ᱟᱠᱟᱫ ᱢᱮ᱾ ᱚᱞᱚᱜ ᱢᱮ ᱛᱟᱞᱟᱝ, ᱦᱳᱭ᱾ ᱰᱤᱡᱤᱴᱟᱞ ᱥᱤᱞᱚᱴ ᱵᱟᱹᱵᱩᱣᱟᱜ᱾ ᱪᱮᱫ ᱵᱟᱢ ᱵᱮᱱᱟᱣ ᱠᱮᱜᱼᱟ? ᱰᱤᱡᱤᱴᱟᱞ ᱞᱮᱴᱨᱤᱝ ᱠᱷᱚᱱ ᱦᱟᱸᱜ ᱚᱰᱚᱠᱚᱜᱼᱟ᱾ ᱟᱫᱚ ᱪᱮᱫ ᱵᱟᱝ ᱛᱮ? ᱱᱚᱜᱼᱚᱭ ᱱᱚᱣᱟ᱾ ᱥᱩᱭᱴᱤ ᱛᱚᱠᱷᱚᱡ ᱟᱢᱟᱜ ᱵᱚᱴᱚᱢ ᱮᱢ ᱚᱛᱟ ᱟᱠᱟᱫ ᱠᱷᱟᱱ ᱜᱮ ᱟᱡ ᱛᱮᱜᱮ ᱦᱟᱲ ᱦᱟᱲ ᱫᱟᱜ ᱚᱰᱚᱠᱚᱜᱼᱟ᱾ ᱥᱟᱯᱷᱟ ᱩᱛᱟᱹᱨᱚᱜ᱾ ᱜᱤᱯᱷᱴ ᱠᱟᱱᱟ᱾ ᱰᱤᱱᱟᱨ ᱥᱮᱴ ᱢᱮᱱᱟᱜᱼᱟ᱾ ᱟᱨ ᱱᱤᱛᱚᱜ ᱫᱚ ᱪᱟᱞᱟᱣ ᱞᱮᱱ ᱜᱮᱞᱮ ᱛᱟᱵᱚ᱾ ᱮ ᱛᱟᱞᱟᱝ, ᱱᱚᱰᱮ ᱥᱟᱢᱵᱟᱣ ᱢᱮ᱾ ᱦᱳᱭ ᱵᱷᱟᱹᱭ᱾ ᱱᱚᱛᱮ ᱦᱚᱸ ᱛᱟᱞᱟᱝ ᱚᱱᱠᱟ ᱜᱮ᱾ ᱮ, ᱱᱚᱰᱮ ᱵᱚ ᱚᱞᱟ, ᱯᱮᱱ ᱫᱮᱭᱚ᱾ ᱵᱟᱲᱣᱟ ᱠᱚᱪᱟ᱾ ᱚᱞ ᱧᱚᱜ ᱦᱩᱭᱩᱜᱼᱟ, ᱵᱟᱲᱣᱟ ᱠᱚᱪᱟ, ᱵᱩᱨᱩ ᱠᱚᱪᱟ ᱠᱷᱚᱱ ᱱᱚᱣᱟ ᱜᱤᱯᱷᱴ ᱫᱚ ᱥᱮᱴᱮᱨ ᱟᱠᱟᱱᱟ᱾ ᱟᱨ ᱵᱟᱹᱦᱩ ᱡᱟᱶᱟᱭ ᱱᱟᱦᱟᱜ ᱤᱧ ᱫᱮᱠᱷᱟᱣ ᱧᱚᱜ ᱟᱯᱮᱭᱟ ᱛᱟᱵᱚ᱾ ᱧᱮᱞ ᱧᱚᱜ ᱠᱚᱣᱟ ᱵᱚ᱾